ᱦᱟᱭ ᱯᱷᱨᱮᱱᱰᱥ, ᱟᱢ ᱪᱮᱫ ᱠᱟᱹᱢᱤᱢ ᱫᱟᱲᱮᱭᱟᱜᱼᱟ ᱟᱨ ᱪᱮᱫ ᱠᱟᱹᱢᱤ ᱵᱟᱝ ᱫᱟᱲᱮᱭᱟᱜᱼᱟᱢ? ᱟᱢ ᱢᱟ ᱢᱤᱫᱴᱤᱡ ᱢᱟᱹᱱᱢᱤ ᱠᱟᱱᱟᱢ, ᱟᱢ ᱪᱮᱫᱟᱜ ᱮᱢ ᱵᱟᱝ ᱫᱟᱲᱮᱭᱟᱜᱼᱟ? ᱟᱢ ᱢᱟᱹᱱᱢᱤ ᱠᱟᱱᱟᱢ ᱠᱷᱟᱱ ᱜᱮ ᱡᱷᱚᱛᱚ ᱠᱟᱹᱢᱤ ᱜᱮᱢ ᱫᱟᱲᱮᱭᱟᱜᱼᱟ᱾ ᱟᱢ ᱢᱤᱫᱴᱤᱡ ᱢᱟᱹᱱᱢᱤ ᱡᱩᱫᱤ ᱦᱩᱭ ᱠᱟᱛᱮ ᱡᱩᱫᱤ ᱟᱢ ᱪᱮᱫ ᱠᱟᱹᱢᱤ ᱦᱚᱸ ᱵᱟᱢ ᱫᱟᱲᱮᱭᱟᱜᱼᱟᱢ, ᱛᱟᱦᱚᱞᱮ ᱮᱴᱟᱜ ᱢᱟᱹᱱᱢᱤ ᱚᱱᱟ ᱠᱟᱹᱢᱤᱴᱟᱜ ᱪᱤᱠᱟᱹᱛᱮ ᱠᱚᱨᱟᱭᱟ? ᱚᱱᱟ ᱟᱜᱮ ᱟᱢ ᱯᱨᱚᱛᱷᱚᱢ ᱫᱤᱢᱟᱜᱽ ᱨᱮ ᱥᱟᱢᱵᱟᱣ ᱦᱩᱭᱩᱜ ᱛᱟᱢᱟ᱾ ᱛᱚ ᱪᱮᱫᱟᱜ ᱤᱧ ᱞᱟᱹᱭ ᱟᱯᱮ ᱠᱟᱱᱟ, ᱧᱮᱞ ᱯᱮ, ᱟᱢ ᱱᱤᱛᱚᱜ ᱡᱟᱦᱟᱸ ᱠᱟᱹᱢᱤᱢ ᱠᱚᱨᱟᱭᱟ, ᱟᱢ ᱡᱩᱫᱤ ᱱᱚᱣᱟ ᱠᱟᱹᱢᱤ ᱱᱤᱡᱮ ᱵᱟᱢ ᱫᱟᱲᱮᱭᱟᱜᱼᱟᱢ, ᱛᱟᱦᱚᱞᱮ ᱚᱱᱟ ᱦᱚᱲ ᱫᱚ ᱮᱴᱟᱜ ᱦᱚᱲ ᱦᱚᱸ ᱵᱟᱭ ᱫᱟᱲᱮᱭᱟᱜᱼᱟ᱾ ᱟᱢ ᱚᱠᱟ ᱠᱟᱹᱢᱤ ᱟᱢ ᱱᱤᱡᱮ ᱤᱡᱤᱞᱤ ᱥᱚᱦᱚᱡᱽ ᱵᱷᱟᱵᱽ ᱛᱮᱢ ᱦᱟᱛᱟᱭᱟ, ᱥᱮ ᱚᱱᱟ ᱠᱟᱹᱢᱤ ᱫᱚ ᱟᱢ ᱩᱱᱤ ᱦᱚᱲ ᱦᱚᱸ ᱮᱴᱟᱜ ᱚᱱᱟ ᱥᱚᱦᱚᱡᱽ ᱵᱷᱟᱵᱽ ᱛᱮ, ᱤᱡᱤᱞᱤ ᱵᱷᱟᱵᱽ ᱛᱮᱜᱮ ᱦᱟᱛᱟᱣ ᱫᱟᱲᱮᱭᱟᱜᱼᱟ, ᱟᱨ ᱩᱱᱤ ᱦᱚᱸ ᱚᱱᱟ ᱠᱟᱹᱢᱤ ᱫᱚ ᱫᱟᱲᱮᱭᱟᱜᱼᱟ᱾ ᱛᱚᱵᱮ ᱧᱮᱞ ᱢᱮ, ᱡᱟᱦᱟᱸ ᱠᱟᱹᱢᱤ ᱟᱢ ᱱᱤᱡᱮ ᱠᱚᱨᱟᱣ ᱛᱮ ᱠᱚᱥᱴᱚ ᱵᱩᱡᱷᱟᱹᱣ ᱫᱟᱢ ᱥᱮ, ᱚᱱᱟ ᱠᱟᱹᱢᱤ ᱫᱚ ᱮᱴᱟᱜ ᱦᱚᱲᱟᱜ ᱦᱚᱸ ᱠᱚᱥᱴᱚᱜ ᱜᱮᱭᱟ᱾ ᱛᱚ ᱥᱟᱠᱥᱮᱥ ᱨᱮᱱᱟᱜ ᱦᱚᱸ ᱱᱚᱝᱠᱟ ᱜᱮ᱾ ᱛᱚ ᱟᱢᱟᱜ ᱡᱟᱦᱟᱸ ᱜᱳᱞ ᱥᱮ ᱟᱢᱟᱜ ᱡᱟᱦᱟᱸ ᱜᱳᱞ ᱥᱮᱴ ᱟᱠᱟᱫᱟᱢ, ᱚᱱᱟ ᱜᱳᱞ ᱟᱢ ᱥᱮᱴ ᱠᱟᱛᱮ ᱟᱢ ᱱᱚᱣᱟ ᱨᱮ, ᱢᱟᱱᱮ ᱚᱸᱰᱮ ᱟᱢ ᱥᱮᱴᱮᱨ ᱛᱮᱜᱮ ᱦᱩᱭᱩᱜ ᱛᱟᱢᱟ᱾ ᱟᱨ ᱵᱟᱝ ᱥᱮᱴᱮᱨ ᱞᱮᱠᱷᱟᱱ ᱥᱮ ᱟᱢ ᱱᱚᱣᱟ ᱦᱚᱸ ᱵᱟᱝ ᱫᱟᱲᱮᱭᱟᱜᱼᱟᱢ᱾ ᱛᱚᱵᱮ ᱧᱮᱞ ᱢᱮ, ᱚᱱᱟ ᱡᱟᱦᱟᱸ ᱞᱚᱠᱠᱷᱚ ᱥᱮ ᱟᱢᱟᱜ ᱡᱟᱦᱟᱸ ᱞᱚᱠᱠᱷᱚ ᱢᱮᱱᱟᱜ ᱛᱟᱢᱟ ᱥᱮ ᱡᱟᱦᱟᱸ ᱜᱳᱞ ᱥᱮᱴ ᱟᱠᱟᱫᱟᱢ ᱥᱮ ᱱᱚᱣᱟ ᱞᱚᱠᱠᱷᱚ ᱥᱮᱱ ᱢᱟᱲᱟᱝ ᱨᱮ ᱟᱢ ᱵᱷᱟᱵᱟᱭᱟᱢ ᱡᱮ ᱱᱤᱛᱚᱜ ᱫᱚ ᱡᱟᱹᱯᱤᱫ ᱥᱟᱱᱟ ᱠᱟᱱᱟ, ᱱᱤᱛᱚᱜ ᱫᱚ ᱵᱟᱝ ᱤᱧ ᱠᱚᱨᱟᱭᱟ, ᱱᱤᱛᱚᱜ ᱫᱚ ᱦᱚᱭᱛᱳ ᱤᱧ ᱫᱚ ᱥᱟᱵ ᱢᱮ ᱱᱤᱛᱚᱜ ᱤᱧ ᱢᱟᱱᱮ ᱮᱰᱩᱠᱮᱥᱚᱱᱤᱭᱟᱱ, ᱥᱟᱵ ᱢᱮ ᱱᱤᱛᱚᱜ ᱫᱚ ᱤᱧ ᱢᱤᱫᱴᱮᱱ ᱥᱴᱩᱰᱮᱱᱴ ᱠᱟᱹᱱᱟᱹᱧ, ᱤᱧ ᱫᱚ ᱱᱤᱛᱚᱜ ᱵᱷᱤᱰᱤᱭᱳ ᱵᱮᱱᱟᱣ ᱵᱟᱝ ᱥᱟᱱᱟᱧ ᱠᱟᱱᱟ, ᱱᱤᱛᱚᱜ ᱫᱚ ᱤᱧ ᱯᱟᱲᱦᱟᱣ ᱵᱟᱝ ᱥᱟᱱᱟᱧ ᱠᱟᱱᱟ, ᱱᱤᱛᱚᱜ ᱫᱚ ᱯᱟᱲᱦᱟᱣ ᱵᱟᱝ ᱥᱟᱱᱟᱧ ᱠᱟᱱᱟ, ᱤᱧ ᱜᱟᱯᱟᱧ ᱯᱟᱲᱦᱟᱜᱼᱟ, ᱱᱚᱝᱠᱟ ᱫᱚ ᱛᱤᱥ ᱦᱚᱸ ᱟᱞᱚᱢ ᱵᱷᱟᱵᱟᱭᱟ᱾ ᱟᱨ ᱡᱟᱦᱟᱸᱭ ᱠᱚ ᱱᱚᱝᱠᱟ ᱵᱷᱟᱵᱟᱭ ᱛᱟᱯᱮ ᱥᱮ, ᱛᱟᱦᱚᱞᱮ ᱟᱨ ᱱᱤᱛᱚᱜ ᱜᱮ ᱱᱤᱭᱟᱹ ᱢᱟᱱᱮ ᱢᱚᱱᱮ ᱠᱷᱚᱱᱟᱜ ᱩᱰᱩᱠ ᱜᱤᱰᱤ ᱠᱟᱜ ᱛᱟᱯᱮ᱾ ᱟᱯᱮ ᱡᱟᱦᱟᱸᱭ ᱜᱮ ᱯᱟᱲᱦᱟᱜ ᱠᱟᱱᱟ ᱯᱮ ᱥᱮ ᱡᱟᱦᱟᱸᱭ ᱜᱮ ᱮᱰᱩᱠᱮᱥᱚᱱ ᱮᱫᱟ ᱯᱮ ᱥᱮ, ᱛᱟᱦᱚᱞᱮ ᱟᱯᱮ ᱢᱟᱱᱮ ᱡᱟᱦᱟᱸ ᱯᱟᱲᱦᱟᱜ ᱥᱟᱱᱟᱭᱮᱫ ᱯᱮᱭᱟ ᱥᱮ, ᱡᱟᱦᱟᱸ ᱦᱚᱭᱛᱳ ᱢᱟᱱᱮ ᱢᱟᱲᱟᱝ ᱨᱮᱱᱟᱜ ᱯᱟᱲᱦᱟᱜ ᱦᱚᱭᱛᱳ ᱡᱟᱦᱟᱸ ᱟᱯᱮ ᱠᱚᱢᱯᱞᱤᱴ ᱦᱩᱭᱩᱜ ᱛᱟᱯᱮᱭᱟ ᱱᱤᱭᱟᱹ ᱴᱟᱭᱤᱢ ᱢᱚᱫᱽᱫᱷᱮ, ᱠᱤ ᱟᱯᱮ ᱛᱟᱦᱚᱞᱮ ᱱᱤᱛᱚᱜ ᱠᱷᱚᱱᱟᱜ ᱜᱮ ᱥᱴᱟᱨᱴ ᱯᱮ, ᱱᱤᱛᱚᱜ ᱠᱷᱚᱱᱟᱜ ᱜᱮ ᱥᱴᱟᱨᱴ ᱠᱟᱛᱮ ᱜᱮ ᱯᱩᱨᱟᱹ ᱚᱱᱟ ᱠᱟᱹᱢᱤ ᱨᱮ ᱟᱬᱜᱚᱱ ᱯᱮ᱾ ᱟᱨ ᱤᱭᱩᱴᱩᱵᱽ ᱯᱞᱟᱴᱯᱷᱚᱨᱢ ᱱᱚᱝᱠᱟ ᱜᱮ, ᱡᱟᱦᱟᱱ ᱠᱟᱹᱢᱤ ᱟᱯᱮ ᱵᱷᱟᱵᱟᱭ ᱫᱚ ᱥᱮ ᱤᱧ ᱱᱤᱛᱚᱜ ᱜᱤᱧ ᱠᱚᱨᱟᱭᱟ ᱥᱮ ᱫᱷᱤᱱᱟᱹᱝ ᱤᱧ ᱠᱚᱨᱟᱭᱟ, ᱵᱟᱝ, ᱛᱟᱨᱟᱥᱤᱧ ᱠᱚᱨᱟᱣ ᱨᱮᱦᱚᱸ, ᱟᱹᱭᱩᱵ ᱠᱚᱨᱟᱣ ᱨᱮᱦᱚᱸ ᱥᱮ ᱯᱚᱨᱮ ᱠᱚᱨᱟᱣ ᱨᱮᱦᱚᱸ ᱦᱩᱭᱩᱜᱼᱟ, ᱱᱚᱝᱠᱟ ᱫᱚ ᱵᱟᱝ ᱵᱷᱟᱵᱽ ᱯᱮ᱾ ᱡᱟᱦᱟᱱ ᱠᱟᱹᱢᱤ ᱱᱤᱛᱚᱜ ᱜᱮ ᱵᱷᱟᱵᱟ ᱠᱟᱱᱟ ᱥᱮ ᱱᱤᱛᱚᱜ ᱜᱮ ᱠᱚᱨᱟᱣ ᱩᱛᱟᱹᱨ ᱢᱮ, ᱵᱟᱠᱷᱟᱱ ᱱᱤᱛᱚᱜ ᱫᱚ ᱥᱮ ᱟᱨᱚ ᱱᱚᱝᱠᱟ ᱛᱤᱱᱟᱹᱜ ᱡᱮ ᱱᱤᱛᱚᱜ ᱪᱟᱞᱟᱜᱼᱟ ᱚᱱᱟ ᱫᱚ ᱟᱢ ᱦᱚᱸ ᱵᱟᱝ ᱵᱩᱡᱽ ᱫᱟᱲᱮᱭᱟᱜᱼᱟᱢ᱾ ᱛᱚ ᱱᱚᱝᱠᱟ ᱱᱚᱝᱠᱟ ᱛᱮ ᱟᱹᱰᱤ ᱴᱟᱭᱤᱢ ᱜᱮ ᱤᱧ ᱢᱟᱱᱮ ᱵᱮᱠᱟᱨᱚᱜ ᱛᱟᱢᱟ᱾ ᱚᱱᱟ ᱠᱷᱟᱹᱛᱤᱨ ᱛᱮᱧ ᱞᱟᱹᱭ ᱟᱯᱮ ᱠᱟᱱᱟ, ᱡᱟᱦᱟᱸ ᱠᱟᱹᱢᱤ ᱟᱯᱮ ᱵᱷᱟᱵᱟᱭ ᱫᱚ ᱥᱮ ᱱᱤᱛᱚᱜ ᱜᱤᱧ ᱠᱚᱨᱟᱣᱟ, ᱛᱟᱢ ᱤᱧ ᱟᱯᱮᱧ ᱞᱟᱹᱭ ᱟᱯᱮ ᱠᱟᱱᱟ, ᱡᱟᱦᱟᱱ ᱠᱟᱹᱢᱤ ᱱᱤᱛᱚᱜ ᱜᱮᱢ ᱵᱷᱟᱵᱟ ᱠᱟᱫᱟ ᱥᱮ ᱱᱤᱛᱚᱜ ᱜᱮ ᱠᱚᱨᱟᱣ ᱢᱮ᱾ ᱵᱟᱝ ᱡᱮᱨᱚᱠᱚᱢ ᱚᱵᱚᱥᱛᱷᱟ ᱨᱮᱜᱮᱢ ᱛᱟᱦᱮᱱᱟ, ᱡᱮᱨᱚᱠᱚᱢ ᱚᱵᱚᱥᱛᱷᱟ ᱨᱮ, ᱡᱟᱦᱟᱱ ᱠᱷᱟᱨᱟᱯ ᱚᱵᱚᱥᱛᱷᱟ ᱨᱮ ᱦᱮᱱᱟᱜ, ᱵᱷᱟᱹᱜᱤ ᱚᱵᱚᱥᱛᱷᱟ ᱨᱮ, ᱡᱟᱦᱟᱸ ᱚᱵᱚᱥᱛᱷᱟ ᱨᱮᱜᱮ ᱢᱮᱱᱟᱜ ᱢᱮ ᱥᱮ, ᱱᱚᱣᱟ ᱚᱵᱚᱥᱛᱷᱟ ᱠᱷᱚᱱ ᱜᱮ ᱡᱟᱦᱟᱸ ᱠᱟᱹᱢᱤᱢ ᱠᱚᱨᱟᱣᱟ ᱢᱮᱱ ᱠᱟᱫᱟ ᱥᱮ, ᱱᱚᱣᱟ ᱠᱟᱹᱢᱤ ᱫᱚ ᱠᱚᱨᱟᱣ ᱢᱮ᱾ ᱛᱚᱵᱮᱢ ᱧᱮᱞᱟ ᱟᱢ ᱡᱟᱦᱟᱸ ᱯᱷᱤᱞᱰ ᱨᱮᱜᱮ ᱟᱢ ᱥᱟᱠᱥᱮᱥᱚᱜ ᱜᱮᱭᱟᱢ, ᱟᱢ 100% ᱥᱟᱹᱨᱤ ᱟᱨ ᱨᱤᱭᱮᱞ ᱜᱮ ᱜᱮᱭᱟ᱾ ᱚᱱᱟ ᱫᱚ ᱤᱧᱟᱹᱜ ᱢᱮᱱ ᱫᱚ ᱵᱟᱝ, ᱚᱱᱟ ᱫᱚ ᱟᱢ ᱤᱧ ᱠᱷᱚᱱᱟᱜ ᱟᱨᱚ ᱟᱭᱢᱟ ᱢᱟᱨᱟᱝ ᱢᱟᱨᱟᱝ ᱠᱨᱤᱭᱮᱴᱟᱨ ᱥᱮ ᱢᱟᱨᱟᱝ ᱢᱟᱨᱟᱝ ᱦᱚᱲ ᱠᱚ ᱢᱮᱱ ᱦᱚᱴᱚ ᱠᱟᱫᱟ ᱠᱚ᱾ ᱟᱢ ᱡᱩᱫᱤ ᱤᱱᱰᱤᱭᱟᱱ ᱦᱤᱥᱴᱨᱤ ᱦᱚᱸᱢ ᱧᱮᱞᱟ ᱥᱮ, ᱱᱚᱰᱮ ᱢᱟᱨᱟᱝ ᱢᱟᱨᱟᱝ ᱩᱱᱠᱩ ᱠᱚ ᱞᱟᱹᱭ ᱦᱚᱴᱚ ᱠᱟᱫᱟ ᱠᱚ, ᱩᱱᱠᱩ ᱦᱚᱸ ᱱᱚᱣᱟ ᱠᱟᱛᱷᱟ ᱜᱮ ᱢᱮᱱ ᱠᱟᱫᱟ ᱠᱚ, ᱡᱟᱦᱟᱱ ᱠᱟᱹᱢᱤ ᱟᱢ ᱵᱷᱟᱵᱟᱢ ᱵᱷᱟᱵᱟᱣ ᱠᱟᱫᱟ ᱥᱮ ᱡᱟᱦᱟᱱ ᱠᱟᱹᱢᱤ ᱟᱢ ᱠᱚᱨᱟᱣ ᱮᱢ ᱞᱟᱹᱭ ᱠᱟᱫᱟ, ᱛᱚ ᱚᱱᱟ ᱠᱟᱹᱢᱤ ᱱᱤᱛᱚᱜ ᱜᱮᱢ ᱠᱚᱨᱟᱣ ᱢᱮ, ᱛᱟᱦᱚᱞᱮ ᱟᱢ ᱥᱟᱠᱥᱮᱥᱚᱜ ᱟᱢ᱾ ᱤᱥᱥᱚᱨ ᱪᱚᱱᱫᱨᱚ ᱵᱤᱫᱽᱫᱟᱥᱟᱜᱚᱨ ᱦᱚᱸ ᱱᱚᱣᱟ ᱠᱟᱛᱷᱟ ᱜᱮ ᱢᱮᱱ ᱠᱟᱫᱟᱭ ᱡᱮ ᱟᱢ ᱡᱟᱦᱟᱱ ᱠᱟᱹᱢᱤ ᱱᱤᱛᱚᱜ ᱮᱢ ᱠᱚᱨᱟᱭᱟ ᱥᱮ, ᱱᱚᱣᱟ ᱠᱟᱹᱢᱤ ᱫᱚ ᱱᱤᱛᱚᱜ ᱜᱮ ᱠᱚᱨᱟᱣ ᱢᱮ᱾ ᱵᱟᱝᱞᱟ ᱛᱮ ᱢᱤᱫᱴᱮᱱ ᱠᱟᱛᱷᱟ ᱢᱮᱱᱟᱜᱼᱟ ᱥᱮ, "নিত্য যাহা পড়িবে, নিত্য তাহা অভ্যাস করিবে, কল্য অভ্যাস করিয়া বলিয়া যাহা রাখিয়া দিবে, তাহা আর অভ্যাস করিতে পারিবে না।" ᱚᱱᱠᱟᱱᱟᱜ ᱢᱤᱫᱴᱮᱱ ᱠᱟᱛᱷᱟ ᱢᱮᱱᱟᱜᱼᱟ ᱥᱮ᱾ ᱛᱚ ᱚᱱᱟ ᱠᱷᱟᱹᱛᱤᱨ ᱛᱮ ᱞᱟᱹᱭ ᱟᱯᱮ ᱠᱟᱱᱟ, ᱡᱟᱦᱟᱸᱭ ᱠᱚ ᱟᱯᱮ ᱠᱟᱹᱢᱤᱭᱮᱫᱟ ᱯᱮ ᱥᱮ, ᱱᱤᱛᱚᱜ ᱠᱷᱟᱱ ᱱᱤᱛᱚᱜ ᱜᱮ ᱠᱚᱨᱟᱣ ᱢᱮ, ᱜᱟᱯᱟ ᱴᱟᱯᱟ ᱫᱚ ᱠᱳᱱᱳ ᱵᱟᱝ ᱦᱩᱭᱩᱜᱼᱟ, ᱢᱟᱫᱷᱮᱨ ᱦᱚᱸ ᱵᱟᱝ ᱦᱩᱭᱩᱜᱼᱟ, ᱱᱤᱛᱚᱜ ᱜᱮ ᱱᱤᱛᱚᱜ ᱜᱮᱧ ᱠᱚᱨᱟᱭᱟ᱾ ᱛᱚ ᱱᱚᱝᱠᱟ ᱠᱟᱛᱮ ᱟᱯᱮ ᱠᱚᱱᱴᱤᱱᱤᱭᱩ ᱠᱷᱟᱴᱟᱜ ᱯᱮ, ᱚᱵᱚᱥᱥᱳᱭ ᱟᱯᱮ ᱥᱟᱠᱥᱮᱥ ᱯᱮ ᱧᱟᱢᱟ ᱯᱮ ᱡᱟᱦᱟᱸ ᱯᱷᱤᱞᱰ ᱨᱮᱜᱮ᱾